ᱥᱯᱳᱨᱴᱤᱝ᱾ ᱚᱱᱟ ᱯᱮᱱᱟᱞᱴᱤ ᱥᱚᱴ ᱪᱮᱫ ᱞᱮᱠᱟᱢ ᱵᱩᱡᱷᱟᱹᱣ ᱠᱮᱜᱼᱟ? ᱢᱟᱱᱮ ᱱᱚᱝᱠᱟᱭᱮᱱᱟ, ᱦᱮᱸ, ᱯᱨᱚᱛᱷᱚᱢ ᱦᱟᱹᱱᱠᱩ ᱠᱚ ᱦᱟᱨᱟᱜ ᱞᱮᱠᱟ ᱵᱩᱡᱷᱟᱹᱣ ᱮᱱᱟ ᱪᱮ? ᱛᱟᱯᱚᱨᱮ ᱦᱟᱹᱱᱠᱩ ᱴᱷᱮᱱ ᱥᱤᱴ ᱨᱮᱱᱟᱜ ᱴᱮᱱᱥᱚᱱ ᱢᱟᱱᱮ ᱜᱚᱰᱟ ᱢᱚᱡᱟ ᱵᱩᱡᱷᱟᱹᱣ ᱮᱱᱟ᱾ ᱵᱚᱭᱦᱟ ᱠᱚ, ᱟᱵᱚ ᱫᱚ ᱱᱤᱛᱚᱜ ᱢᱮᱱᱟᱜ ᱠᱚᱣᱟ ᱡᱚᱲᱟ ᱯᱩᱠᱷᱨᱤ ᱨᱮ᱾ ᱱᱤᱛᱚᱜ ᱫᱷᱟᱹᱵᱤᱡ ᱢᱩᱪᱟᱹᱫ ᱫᱷᱟᱹᱵᱤᱡ ᱟᱹᱰᱤ ᱱᱟᱯᱟᱭ ᱛᱮᱠᱚ ᱠᱷᱮᱞ ᱠᱟᱱ ᱥᱟᱶᱛᱮ ᱠᱚᱢᱤᱴᱤ ᱠᱚᱣᱟᱜ ᱦᱚᱸ ᱟᱹᱰᱤ ᱱᱟᱯᱟᱭ ᱛᱟᱦᱮᱸ ᱠᱟᱱᱟ᱾ ᱟᱹᱰᱤ ᱥᱟᱨᱦᱟᱣ᱾ ᱜᱟᱛᱮ ᱠᱚ, ᱱᱤᱛᱚᱜ ᱡᱟᱦᱟᱸ ᱢᱮᱪ ᱵᱚᱱ ᱧᱮᱞᱮᱫᱼᱟ, ᱚᱱᱟ ᱫᱚ ᱱᱟᱜ ᱠᱣᱟᱴᱟᱨ ᱯᱷᱟᱭᱱᱟᱞ ᱢᱮᱪ ᱠᱟᱱᱟ, ᱡᱟᱦᱟᱸ ᱪᱮ ᱥᱩᱥᱤᱞ ᱫᱟ ᱛᱟᱹᱠᱤᱱ ᱠᱤᱱ ᱠᱷᱮᱞᱮᱜᱼᱟ᱾ ᱟᱨ ᱱᱚᱣᱟ ᱦᱚᱸ ᱠᱣᱟᱴᱟᱨ ᱯᱷᱟᱭᱱᱟᱞ ᱢᱮᱪ ᱠᱟᱱᱟ᱾ ᱟᱨ ᱱᱩᱠᱤᱱ ᱫᱚᱠᱤᱱ ᱦᱩᱭᱩᱜ ᱠᱟᱱᱟ ᱚᱱᱤᱞ ᱯᱩᱨᱛᱤ ᱜᱚᱢᱠᱮ ᱛᱟᱹᱠᱤᱱ᱾ ᱟᱨ ᱱᱚᱣᱟ ᱢᱮᱪ ᱡᱟᱦᱟᱸ ᱵᱚᱱ ᱧᱮᱞᱮᱫ ᱱᱤᱛᱚᱜ ᱫᱚ, ᱱᱚᱣᱟ ᱫᱚ ᱱᱟᱜ ᱥᱮᱢᱤ ᱯᱷᱟᱭᱱᱟᱞ ᱢᱮᱪ ᱠᱟᱱᱟ, ᱡᱟᱦᱟᱸ ᱪᱮ ᱯᱩᱭᱞᱩ ᱢᱟᱦᱟ ᱨᱮᱭᱟᱜ᱾ ᱟᱨ ᱱᱤᱭᱟᱹ ᱥᱟᱞ ᱡᱟᱦᱟᱸ ᱪᱮ ᱡᱚᱲᱟᱯᱩᱠᱷᱨᱤ ᱜᱨᱟᱣᱩᱱᱰ ᱨᱮᱫᱚ ᱟᱹᱰᱤ ᱱᱟᱯᱟᱭ ᱱᱟᱯᱟᱭ ᱴᱤᱢ ᱠᱚ ᱯᱟᱨᱴᱤᱥᱤᱯᱮᱴ ᱞᱟᱜᱼᱟ᱾ ᱟᱨ ᱵᱷᱤᱰᱤᱭᱳ ᱧᱮᱞ ᱞᱟᱹᱜᱤᱫ ᱞᱳᱠᱟᱞ ᱴᱮᱞᱮᱱᱴ ᱥᱯᱳᱨᱴᱥ ᱪᱮᱱᱮᱞ ᱧᱮᱞ ᱯᱮ ᱱᱟᱜ, ᱚᱸᱰᱮ ᱟᱹᱰᱤ ᱜᱟᱱ ᱢᱮᱪ ᱟᱯᱞᱳᱰ ᱢᱮᱱᱟᱜᱼᱟ᱾ ᱜᱟᱛᱮ ᱠᱚ, ᱱᱤᱭᱟᱹ ᱥᱟᱞ SM sporting, ᱡᱟᱢᱫᱟ 11 ᱟᱨ ᱜᱮ ᱚᱣᱟᱱ ᱮᱱᱰ ᱚᱱᱞᱤ ᱠᱚᱨᱮ ᱜᱟᱡᱟᱵ ᱜᱟᱡᱟᱵ ᱯᱞᱮᱭᱟᱨᱥ ᱠᱚᱢᱵᱤᱱᱮᱥᱚᱱ ᱢᱮᱱᱟᱜᱼᱟ᱾ ᱟᱨ ᱜᱮ ᱱᱟᱯᱟᱭ ᱱᱟᱯᱟᱭ ᱴᱤᱢ ᱠᱚᱣᱟᱜ ᱩᱱᱟᱹᱜ ᱧᱩᱛᱩᱢ ᱵᱟᱹᱧ ᱵᱟᱲᱟᱭ ᱜᱚᱫ ᱠᱟᱜᱼᱟ, ᱡᱚᱛᱚ ᱴᱤᱢ ᱨᱮᱜᱮ ᱵᱮᱥᱴ ᱵᱮᱥᱴ ᱯᱞᱮᱭᱟᱨᱥ ᱠᱚᱢᱵᱤᱱᱮᱥᱚᱱ ᱠᱚ ᱫᱚᱦᱚ ᱠᱟᱜᱼᱟ᱾ ᱟᱨ ᱡᱟᱦᱟᱸ ᱨᱮ ᱢᱮᱪ ᱯᱟᱲᱟᱜᱼᱟ, ᱚᱸᱰᱮ ᱱᱤᱦᱟᱹᱛᱤ ᱧᱮᱞ ᱛᱟᱵᱚᱱ ᱯᱮ ᱱᱟᱜ, ᱯᱚᱭᱥᱟ ᱣᱟᱥᱩᱞ ᱢᱮᱪ ᱧᱮᱞ ᱫᱟᱲᱮᱭᱟᱜᱼᱟ ᱵᱚᱱ᱾ ᱵᱷᱟᱴᱩ᱾ ଦୁଇଟି ଭାଗ ପ୍ଲେନେ କାଳ ବିଳମ୍ବ କରନ୍ତୁ ନାହିଁ। ଆପଣଙ୍କ ଖେଳାଳିଙ୍କୁ ନେଇ ଆମ ଏହି ପଡ଼ିଆ ମଧ୍ୟ ପ୍ରବେଶ କରାଇବା ହେବ। ସୁଶୀଲ ଦା। ମୁଁ ନିବେଦନ କରିବି ମ୍ୟୁଜିକ୍ ମାଷ୍ଟର। ᱜᱟᱛᱮ ᱠᱚ, ᱱᱤᱭᱟᱹ ᱥᱟᱞ ᱨᱮᱱ ᱯᱩᱭᱞᱩ ᱥᱮᱢᱤ ᱯᱷᱟᱭᱱᱟᱞᱤᱥᱴ ᱴᱤᱢ ᱠᱚ ᱵᱮᱱᱟᱣ ᱮᱱᱟ ᱥᱤᱵᱤᱞ ᱫᱟ FC, ᱡᱟᱦᱟᱸ ᱪᱮ ᱡᱟᱢᱫᱟ 11 FC, ᱟᱨ ᱥᱮᱠᱮᱱᱰ ᱰᱮ ᱨᱮᱱ ᱫᱚᱠᱚ ᱵᱮᱱᱟᱣ ᱮᱱᱟ ᱤᱭᱚᱝ ᱵᱚᱭ FC ᱱᱟᱦᱟᱜ, ᱟᱨ ᱪᱟᱢᱯᱤᱭᱟᱱ ᱦᱚᱸᱠᱚ ᱵᱮᱱᱟᱣ ᱮᱱᱟ ᱤᱭᱚᱝ ᱵᱚᱭ FC᱾ ᱯᱩᱨᱟᱹ ᱡᱟᱢ ᱟᱠᱟᱱᱟ ᱵᱚᱭᱦᱟ᱾ ᱟᱹᱰᱤ ᱥᱟᱺᱜᱤᱧ ᱡᱟᱢ ᱜᱮᱭᱟ ᱪᱮ? ᱜᱚᱴᱟ ᱠᱩᱞᱦᱤ ᱦᱟᱱᱟ ᱦᱟᱱᱛᱮ ᱯᱟᱹᱪᱷᱞᱟᱹ ᱥᱮᱫ ᱦᱚᱸ ᱡᱟᱢ ᱜᱮᱭᱟ᱾ ᱱᱚᱣᱟ ᱨᱟᱠᱟᱵ ᱥᱟᱱᱟᱧ ᱠᱟᱱᱟ, ᱱᱚᱰᱮ ᱫᱚ ᱪᱮᱫ ᱵᱟᱠᱚ ᱞᱟᱜᱟᱜᱼᱟ ᱱᱚᱰᱮ ᱫᱚ? ᱵᱟᱠᱚ ᱯᱚᱠᱟᱣ ᱠᱟᱜ, ᱪᱮᱫ ᱦᱚᱸ ᱵᱟᱠᱚ ᱯᱚᱠᱟᱣ ᱠᱟᱜ᱾ ᱱᱚᱛᱮ ᱫᱚ ᱱᱚᱜᱼᱚ ᱱᱚᱝᱠᱟ ᱯᱩᱨᱟᱹ ᱵᱟᱹᱫᱽ ᱯᱮᱨᱮᱡ ᱫᱟᱜ, ᱟᱨ ᱟᱵᱚ ᱥᱮᱫ ᱫᱚ ᱵᱟᱹᱪᱩᱜ᱾ ᱟᱞᱮ ᱪᱟᱵᱟ ᱯᱩᱠᱷᱨᱤ ᱞᱮᱠᱟ, ᱦᱮᱸ, ᱰᱮᱢ ᱰᱮᱢ ᱜᱚᱴᱟ᱾ ᱱᱚᱜᱼᱚᱭ ᱯᱩᱨᱟᱹ ᱤᱭᱟᱹ ᱠᱚ ᱢᱤᱫ ᱵᱤᱛᱟᱹ ᱜᱟᱱ ᱟᱠᱟᱱᱟ ᱦᱩᱲᱩ ᱠᱚ, ᱦᱮᱸ, ᱮᱨᱟ ᱦᱩᱲᱩ᱾ ᱟᱹᱰᱤ ᱛᱟᱡᱟ ᱵᱟᱱᱟᱨ ᱠᱚ ᱥᱮᱬᱟ ᱥᱮᱬᱟ ᱛᱮ᱾ ᱟᱵᱚ ᱥᱮᱫ ᱫᱚ ᱨᱚᱦᱚᱲ ᱴᱷᱟᱴᱨᱟ᱾ ᱵᱚᱭᱦᱟ ᱠᱚ, ᱛᱮᱦᱮᱧᱟᱜ ᱢᱮᱪ ᱫᱚ ᱯᱩᱨᱟᱹ ᱛᱟᱜᱲᱟ, ᱵᱚᱦᱩᱛ ᱢᱚᱡᱟ ᱦᱩᱭᱱᱟ᱾ ᱯᱷᱟᱭᱱᱟᱞ ᱢᱮᱪ ᱛᱟᱦᱮᱸ ᱞᱮᱱᱟ ᱥᱤᱝᱦᱩ ᱢᱟᱨᱰᱤ ᱛᱟᱠᱚ ᱟᱨ ᱡᱟᱢᱫᱟ 11᱾ ᱢᱮᱪ ᱯᱩᱨᱟᱹ ᱠᱷᱟᱛᱨᱟ ᱫᱷᱟᱢᱟᱠᱩᱲ ᱦᱩᱭ ᱞᱮᱱᱟ᱾ ᱟᱨ ᱯᱮᱱᱟᱞᱴᱤ ᱠᱤᱠ ᱦᱚᱸ ᱯᱩᱨᱟᱹ ᱛᱟᱜᱲᱟ ᱦᱩᱭᱱᱟ, ᱵᱟᱪᱮ? ᱟᱹᱰᱤ ᱛᱟᱡᱟ᱾ ᱛᱟᱡᱟ ᱜᱮ ᱵᱟᱝᱟ? ᱯᱩᱨᱟᱹ ᱥᱟᱺᱜᱤᱧ ᱠᱷᱚᱱ ᱦᱮᱡ ᱠᱟᱛᱮ ᱦᱮᱡ ᱨᱮᱱᱟᱜ ᱯᱷᱟᱭᱫᱟ ᱩᱴᱷᱟᱹᱣ ᱦᱩᱭᱱᱟ᱾ ᱫᱟᱜ ᱦᱚᱸᱭ ᱛᱷᱤᱨ ᱠᱮᱫ, ᱱᱤᱛᱚᱜ ᱫᱚ ᱨᱩᱣᱟᱹᱲ ᱦᱩᱭᱩᱜ ᱠᱟᱱᱟ᱾